ᱡᱚᱛᱚ ᱠᱷᱚᱱ ᱠᱷᱩᱱᱴᱤ ᱫᱚᱠᱚ ᱦᱩᱭᱩᱜ ᱠᱟᱱᱟ ᱮᱸᱜᱟᱛ ᱟᱯᱟᱛ᱾ ᱡᱩᱫᱤ ᱤᱧ ᱟᱭᱳ ᱡᱩᱫᱤ ᱥᱚᱡᱷᱮ ᱰᱟᱦᱟᱨᱮ ᱩᱫᱩᱜ ᱟᱹᱧ ᱠᱷᱟᱱ, ᱛᱟᱦᱚᱞᱮ ᱥᱚᱡᱷᱮ ᱛᱤᱧ ᱛᱟᱲᱟᱢᱟ᱾ ᱤᱧ ᱵᱟᱵᱟ ᱡᱩᱫᱤ ᱥᱟᱹᱨᱤ ᱠᱟᱛᱷᱟᱭ ᱞᱟᱹᱭ ᱦᱚᱪᱚᱧ ᱠᱷᱟᱱ, ᱥᱟᱹᱨᱤ ᱠᱟᱛᱷᱟᱧ ᱛᱟᱲᱟᱢᱟ᱾ ᱤᱧᱤᱡ ᱢᱟᱹᱡᱷᱤ ᱵᱟᱵᱟ ᱡᱩᱫᱤ ᱥᱚᱴᱷᱤᱠ ᱰᱟᱦᱟᱨ ᱡᱩᱫᱤ ᱢᱟᱱᱣᱟ ᱠᱚ ᱩᱫᱩᱜ ᱟᱠᱚ ᱠᱷᱟᱱ, ᱛᱟᱦᱚᱞᱮ ᱟᱡ ᱨᱮᱱ ᱠᱷᱮᱨᱣᱟᱲ ᱦᱚᱯᱚᱱ ᱠᱚ, ᱢᱟᱹᱡᱷᱤ ᱜᱟᱲ ᱨᱮᱱ ᱦᱚᱯᱚᱱ ᱠᱚ ᱥᱚᱡᱷᱮ ᱰᱟᱦᱟᱨ ᱛᱮᱠᱚ ᱛᱟᱲᱟᱢᱟ᱾ ᱠᱟᱨᱚᱱ ᱱᱩᱠᱩ ᱠᱚᱫᱚ ᱤᱧ ᱫᱩᱧ ᱫᱳᱥ ᱛᱚᱨᱟ ᱠᱚᱣᱟ᱾ ᱩᱱᱠᱩ ᱨᱮᱱ ᱢᱟᱭᱟᱢ ᱦᱟᱹᱴᱤᱧ ᱮᱸᱜᱟᱛ ᱟᱯᱟᱛ ᱟᱨ ᱢᱟᱹᱡᱷᱤ ᱵᱟᱠᱷᱳᱞ ᱨᱮᱱ ᱡᱚᱜᱽ ᱢᱟᱹᱡᱷᱤ ᱜᱚᱰᱮᱛ ᱠᱚ, ᱱᱩᱠᱩᱧ ᱫᱚᱥᱟᱨ ᱠᱚᱣᱟ᱾ ᱱᱩᱠᱩ ᱥᱟᱢᱴᱟᱣ ᱥᱟᱢᱴᱤ ᱡᱩᱫᱤ ᱵᱟᱝ ᱛᱟᱦᱮᱸ ᱠᱷᱟᱹᱛᱤᱨ ᱛᱮ ᱛᱮᱦᱮᱧ ᱟᱵᱚᱨᱮᱱ ᱜᱤᱫᱽᱨᱟᱹ ᱠᱚ ᱥᱟᱢᱴᱟᱣ ᱥᱟᱢᱴᱤ ᱵᱟᱹᱱᱩᱜ ᱵᱚᱱᱟ᱾ ᱚᱱᱟ ᱡᱮ ᱮᱱᱮᱡ ᱥᱮᱨᱮᱧ ᱫᱚ ᱟᱵᱚᱣᱟᱜ ᱞᱟᱠᱪᱟᱨ ᱨᱮᱜᱮ ᱢᱮᱱᱟᱜᱼᱟ, ᱥᱩᱫᱷᱩ ᱡᱷᱟᱹᱯᱟᱹᱭ ᱮᱱᱮᱡ ᱫᱚ ᱵᱟᱝ, ᱟᱨᱚ ᱮᱢᱟᱱ ᱮᱢᱟᱱ ᱠᱚ ᱮᱱᱮᱡ ᱠᱚ ᱢᱮᱱᱟᱜᱼᱟ᱾ ᱠᱤᱱᱛᱩ ᱡᱟᱦᱟᱸ ᱥᱟᱶᱛᱟ ᱵᱚᱰᱮᱜᱼᱟ, ᱚᱱᱠᱟᱱᱟᱜ ᱮᱱᱮᱡ ᱠᱚ ᱛᱟᱞᱟᱛᱮ ᱫᱤᱥ ᱦᱩᱫᱤᱥ ᱟᱞᱚᱵᱚᱱ ᱮᱢᱟ ᱠᱚᱢᱟ, ᱥᱚᱡᱷᱮ ᱰᱟᱦᱟᱨ, ᱥᱚᱡᱷᱮ ᱮᱱᱮᱡ ᱠᱚᱵᱚᱱ ᱩᱫᱩᱜ ᱟᱠᱚ ᱢᱟ᱾ ᱟᱪᱪᱷᱟ ᱜᱚᱢᱠᱮ, ᱛᱮᱦᱮᱧ ᱡᱟᱦᱟᱸ ᱢᱟᱜ ᱢᱚᱬᱮ ᱠᱟᱱ ᱛᱟᱵᱚᱱᱟ ᱯᱮ ᱱᱟᱦᱟᱜ ᱫᱤᱥᱚᱢ ᱡᱟᱦᱮᱨ ᱨᱮ, ᱟᱯᱮᱭᱟᱜ ᱫᱤᱥᱚᱢ ᱡᱟᱦᱮᱨ ᱨᱮ, ᱟᱫᱚ ᱛᱤᱱᱟᱹᱜ ᱜᱟᱱ ᱟᱱᱟᱴ ᱮᱴᱠᱮᱴᱚᱬᱮ ᱛᱟᱞᱟᱛᱮ ᱛᱮᱦᱮᱧ ᱱᱚᱣᱟ ᱢᱟᱜ ᱢᱚᱬᱮ ᱯᱮ ᱠᱚᱨᱟᱣ ᱫᱟᱲᱮᱭᱟᱜ ᱠᱟᱱᱟ? ᱛᱚ, ᱯᱩᱭᱞᱩ ᱨᱮ ᱡᱚᱛᱚ ᱠᱚᱜᱮ ᱡᱚᱦᱟᱨ ᱪᱟᱞ ᱠᱟᱛᱮ ᱜᱮ ᱱᱚᱣᱟ ᱠᱩᱠᱞᱤ ᱨᱮᱭᱟᱜ ᱛᱮᱞᱟ ᱨᱩᱣᱟᱹᱲ ᱫᱚᱧ ᱮᱢ ᱛᱟᱵᱚᱱᱟ᱾ ᱤᱧ ᱱᱚᱜᱼᱚᱭ ᱟᱞᱮ ᱫᱟᱥᱯᱩᱨ ᱢᱩᱞᱩᱠ ᱨᱮᱭᱟᱜ ᱥᱤᱢᱟᱹᱜᱟᱹᱪᱷᱤ ᱨᱮᱭᱟᱜ ᱡᱟᱦᱟᱸ ᱫᱤᱥᱚᱢ ᱡᱟᱦᱮᱨ, ᱱᱚᱣᱟ ᱫᱚ ᱟᱞᱮ ᱦᱟᱯᱲᱟᱢ ᱠᱚ 1965-70 ᱥᱟᱞ ᱠᱷᱚᱱ ᱠᱚ ᱵᱚᱸᱜᱟ ᱵᱩᱨᱩ ᱟᱹᱜᱩᱭᱮᱫ ᱛᱟᱦᱮᱱᱟ᱾ ᱚᱱᱟ ᱛᱟᱞᱟ ᱨᱮᱜᱮ ᱟᱞᱮᱭᱟᱜ ᱟᱹᱰᱤ ᱠᱤᱪᱷᱩ ᱮᱴᱠᱮᱴᱚᱬᱮ ᱞᱮ ᱛᱟᱲᱟᱢ ᱯᱟᱨᱚᱢ ᱟᱹᱜᱩ ᱠᱟᱫᱟ, ᱡᱟᱦᱟᱸ ᱫᱚ ᱥᱤᱢᱟᱹᱜᱟᱹᱪᱷᱤ ᱟᱹᱛᱩ ᱨᱮᱱ ᱜᱮ ᱟᱵᱚ ᱥᱟᱱᱛᱟᱲ ᱜᱮ ᱠᱤᱪᱷᱩ ᱫᱚᱠᱚ ᱵᱷᱮᱜᱟᱨᱮᱱ ᱛᱟᱵᱚᱱᱟ, ᱡᱟᱦᱟᱸ ᱫᱚ ᱤᱥᱟᱹᱭ ᱥᱮᱫ ᱠᱤᱪᱷᱩ ᱠᱚ ᱪᱟᱞᱟᱣᱮᱱ ᱠᱷᱟᱱ ᱜᱮ ᱟᱹᱰᱤᱜᱟᱱ ᱮᱴᱠᱮᱴᱚᱬᱮ ᱱᱚᱰᱮ ᱠᱚ ᱨᱟᱠᱟᱵ ᱠᱮᱫᱟ, ᱱᱚᱰᱮ ᱵᱚᱸᱜᱟ ᱵᱩᱨᱩ ᱠᱚ ᱵᱚᱱᱫᱚ ᱠᱮᱫᱟ᱾ ᱵᱚᱸᱜᱟ ᱵᱩᱨᱩ ᱠᱚ ᱵᱚᱱᱫᱚ ᱠᱮᱫ ᱠᱷᱟᱱ ᱛᱟᱦᱚᱞᱮ ᱟᱞᱮ ᱪᱮᱫ ᱞᱮ ᱪᱤᱠᱟᱹᱭᱟ? ᱵᱚᱸᱜᱟ ᱵᱩᱨᱩ ᱞᱮ ᱪᱟᱯᱟᱫ ᱜᱤᱰᱤ ᱠᱟᱠᱚᱣᱟ? ᱵᱟᱝ, ᱟᱞᱮ ᱦᱚᱸ ᱫᱤᱞ ᱫᱟᱲᱮ, ᱯᱟᱹᱛᱭᱟᱹᱣ ᱫᱟᱲᱮ ᱫᱚᱦᱚ ᱠᱟᱛᱮ ᱟᱞᱮ ᱦᱚᱸ ᱦᱟᱱᱮ ᱠᱳᱨᱴ ᱠᱟᱪᱟᱦᱨᱤ ᱟᱹᱜᱩ ᱠᱟᱛᱮ ᱱᱚᱰᱮ ᱟᱞᱮ ᱟᱹᱭᱫᱟᱹᱨᱤ ᱧᱟᱢ ᱠᱟᱛᱮ ᱠᱳᱨᱴ ᱛᱤᱸᱜᱩ ᱠᱟᱛᱮ ᱟᱞᱮ ᱱᱚᱰᱮ ᱞᱮ ᱵᱚᱸᱜᱟ ᱵᱩᱨᱩ ᱞᱮᱫᱟ 2008 ᱨᱮ᱾ ᱚᱱᱟ ᱯᱚᱨᱮ ᱜᱮ ᱛᱤᱦᱤᱧ ᱟᱞᱮ 2024 ᱨᱮ ᱱᱚᱣᱟ ᱡᱟᱭᱜᱟ ᱵᱟᱝᱢᱟ ᱫᱟᱞᱟᱞ ᱢᱟᱨᱯᱷᱚᱛ ᱛᱮ, ᱯᱨᱚᱢᱳᱴᱟᱨ ᱢᱟᱨᱯᱷᱚᱛ ᱛᱮ ᱟᱹᱠᱷᱨᱤᱧ ᱞᱮᱱ ᱛᱟᱞᱮᱭᱟ᱾ ᱛᱚᱵᱮ ᱠᱷᱟᱱ ᱜᱮ ᱟᱞᱮ ᱦᱚᱸᱞᱮ ᱱᱟᱦᱟᱪᱟᱨ ᱨᱮᱞᱮ ᱯᱟᱲᱟᱣ ᱞᱮᱱᱟ, ᱪᱮᱫ ᱵᱚᱱ ᱪᱤᱠᱟᱹᱭᱟ ᱵᱟᱝ ᱵᱚᱱ ᱪᱤᱠᱟᱹᱭᱟ᱾ ᱚᱱᱟ ᱛᱮᱜᱮ ᱟᱞᱮ ᱡᱩᱢᱤᱫ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱟᱞᱮ ᱨᱮᱱ ᱱᱩᱭ ᱫᱟᱥᱯᱩᱨ ᱢᱩᱞᱩᱠ ᱨᱮᱱ ᱜᱚᱰᱮᱛ ᱠᱟᱨᱛᱤᱠ ᱥᱚᱨᱮᱱ ᱜᱚᱢᱠᱮᱭᱟᱜ ᱠᱟᱛᱷᱟ ᱛᱮ ᱟᱞᱮ ᱠᱮᱴᱮᱡ ᱮᱱᱛᱮ ᱟᱞᱮ ᱞᱮ ᱞᱟᱹᱲᱦᱟᱹᱭ ᱠᱟᱛᱮ ᱛᱮᱦᱮᱧ ᱟᱞᱮ 2024 ᱨᱮ ᱟᱹᱰᱤ ᱨᱟᱹᱥᱠᱟᱹ ᱥᱟᱞᱟᱜ ᱛᱮ, ᱟᱹᱰᱤ ᱡᱟᱠ ᱡᱚᱢᱚᱠ ᱥᱟᱞᱟᱜ ᱛᱮ ᱟᱞᱮ ᱛᱮᱦᱮᱧ ᱥᱤᱢᱟᱹᱜᱟᱹᱪᱷᱤ ᱫᱤᱥᱚᱢ ᱡᱟᱦᱮᱨ ᱞᱮ ᱵᱚᱸᱜᱟ ᱵᱩᱨᱩ ᱠᱮᱫ ᱛᱮ, ᱚᱱᱟ ᱥᱟᱶ ᱥᱟᱶᱛᱮ ᱟᱞᱮ ᱱᱮᱥ ᱦᱚᱸ 2025 ᱨᱮ ᱱᱚᱜᱼᱚᱭ ᱟᱹᱰᱤ ᱨᱟᱹᱥᱠᱟᱹ ᱥᱟᱞᱟᱜ ᱛᱮ ᱟᱞᱮ ᱡᱤᱛᱠᱟᱹᱨ ᱥᱟᱶ ᱛᱮᱞᱮ ᱵᱚᱸᱜᱟ ᱵᱩᱨᱩ ᱠᱮᱫᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱞᱮ ᱱᱚᱝᱠᱟ ᱫᱟᱥᱯᱩᱨ ᱢᱩᱞᱩᱠ ᱨᱮᱭᱟᱜ ᱯᱨᱚᱛᱤᱴᱤ ᱟᱛᱳ ᱨᱮ, ᱯᱨᱚᱛᱤᱴᱤ ᱢᱟᱹᱡᱷᱤ ᱵᱟᱵᱟ ᱟᱛᱳ ᱨᱮ ᱟᱞᱮ ᱡᱟᱦᱟᱸ ᱞᱮᱠᱟᱱᱟᱜ ᱮᱴᱠᱮᱴᱚᱬᱮ ᱜᱮ ᱟᱞᱮ ᱴᱷᱮᱱ ᱫᱩᱠ ᱨᱮ ᱡᱟᱞᱟ ᱨᱮ ᱦᱤᱡᱩᱜ ᱨᱮ, ᱟᱞᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱟᱞᱮ ᱟᱹᱰᱤ ᱱᱟᱭᱛᱮ ᱱᱟᱯᱟᱭ ᱛᱮᱞᱮ ᱥᱟᱞᱟ ᱜᱚᱴᱟ ᱠᱟᱛᱮ ᱟᱞᱮ ᱟᱹᱰᱤ ᱨᱟᱹᱥᱠᱟᱹ ᱛᱮᱞᱮ ᱫᱚᱦᱚ ᱟᱠᱟᱫ ᱠᱚᱣᱟ᱾ ᱟᱨ ᱱᱚᱝᱠᱟ ᱜᱮ ᱟᱞᱮ ᱞᱮ ᱠᱩᱨᱩᱢᱩᱴᱩᱭ ᱢᱟ᱾ ᱦᱟᱯᱮᱱ ᱫᱤᱱ ᱨᱮ ᱟᱞᱮ ᱨᱮᱱ ᱢᱟᱹᱡᱷᱤ ᱵᱟᱵᱟ ᱛᱟᱠᱚ ᱮᱵᱚᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱟᱦᱴᱟ ᱠᱷᱚᱱ ᱡᱟᱛᱮ ᱞᱮ ᱜᱚᱲᱚ ᱞᱮ ᱮᱢ ᱫᱟᱲᱮᱭᱟᱠᱚ ᱮᱵᱚᱝ ᱱᱟᱭᱛᱮ ᱱᱟᱯᱟᱭ ᱛᱮᱞᱮ ᱫᱚᱦᱚ ᱫᱟᱲᱮᱭᱟᱠᱚ, ᱱᱚᱝᱠᱟ ᱜᱮᱞᱮ ᱠᱩᱨᱩᱢᱩᱴᱩᱭᱟ ᱦᱟᱯᱮᱱ ᱫᱤᱱ ᱨᱮᱦᱚᱸ᱾ ᱟᱫᱚ ᱱᱤᱭᱟᱹ ᱦᱤᱞᱳᱜ ᱛᱤᱱᱟᱹᱜ ᱥᱮᱨᱢᱟ ᱜᱟᱱ ᱱᱚᱰᱮ ᱢᱟᱜ ᱢᱚᱬᱮ ᱫᱚᱯᱮ ᱠᱚᱨᱟᱣ ᱠᱮᱜᱼᱟ? ᱱᱤᱭᱟᱹ ᱥᱮᱨᱢᱟ ᱞᱮᱠᱟ ᱟᱞᱮ ᱫᱚ ᱱᱤᱭᱟᱹ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱛᱮ 2 ᱵᱚᱪᱷᱚᱨ ᱞᱮ ᱠᱚᱨᱟᱣ ᱮᱫᱟ᱾ ᱚᱱᱟ ᱞᱟᱦᱟᱛᱮ ᱦᱟᱱᱮ 1965-70 ᱥᱟᱞ ᱠᱷᱚᱱ ᱠᱚ ᱵᱚᱸᱜᱟ ᱵᱩᱨᱩ ᱟᱹᱜᱩᱭᱮᱫ ᱛᱟᱞᱮ ᱛᱟᱦᱮᱸᱱ᱾ ᱟᱹᱰᱤ ᱥᱟᱨᱦᱟᱣ ᱜᱮ᱾ ᱟᱢᱟᱜ ᱧᱩᱛᱩᱢ ᱜᱚᱢᱠᱮ? ᱤᱧᱟᱹᱜ ᱧᱩᱛᱩᱢ ᱫᱚ ᱰᱮᱵᱷᱤᱰ ᱢᱩᱨᱢᱩ᱾ ᱟᱪᱪᱷᱟ ᱜᱚᱢᱠᱮ, ᱡᱚᱦᱟᱨ ᱜᱮ᱾ ᱟᱪᱪᱷᱟ, ᱱᱚᱜᱼᱚᱭ ᱛᱮᱦᱮᱧ ᱡᱮ ᱱᱚᱰᱮ ᱱᱩᱱ ᱢᱟᱨᱟᱝ ᱵᱚᱸᱜᱟ ᱵᱩᱨᱩ ᱠᱚ ᱥᱟᱯᱲᱟᱣ ᱟᱠᱟᱫ ᱫᱚ, ᱟᱫᱚ ᱱᱚᱰᱮ ᱫᱚ ᱛᱮᱦᱮᱧ ᱛᱤᱱᱟᱹᱜ ᱜᱟᱱ ᱱᱚᱝᱠᱟ ᱢᱟᱹᱡᱷᱤ ᱵᱟᱵᱟ ᱠᱚ ᱥᱮᱴᱮᱨ ᱟᱠᱟᱱᱟ? ᱯᱩᱭᱞᱩ ᱨᱮᱜᱮ ᱟᱵᱚ ᱱᱚᱣᱟ ᱯᱟᱹᱨᱥᱤ ᱟᱹᱫᱤᱵᱟᱹᱥᱤ ᱵᱟᱨᱛᱟ ᱱᱤᱭᱩᱡᱽ ᱛᱟᱞᱟᱛᱮ ᱡᱟᱦᱟᱸᱭ ᱠᱚᱠᱚ ᱧᱮᱧᱮᱞᱤᱭᱟᱹ, ᱩᱱᱠᱩ ᱜᱮ ᱯᱩᱭᱞᱩ ᱜᱚᱰ ᱡᱚᱦᱟᱨᱤᱧ ᱪᱟᱞ ᱟᱠᱚᱣᱟ ᱫᱤᱥᱚᱢ ᱡᱟᱦᱮᱨ ᱢᱟᱜ ᱢᱚᱬᱮ ᱠᱚᱢᱤᱴᱤ ᱯᱟᱦᱴᱟ ᱠᱷᱚᱱᱟᱜ᱾ ᱟᱫᱚ ᱛᱮᱦᱮᱧ ᱟᱞᱮ ᱫᱟᱥᱯᱩᱨ ᱢᱩᱞᱩᱠ ᱫᱤᱥᱚᱢ ᱡᱟᱦᱮᱨ ᱡᱟᱦᱟᱸ ᱠᱚᱢᱤᱴᱤᱭᱟᱜ ᱥᱟᱹᱛ ᱥᱟᱯᱲᱟᱣ ᱛᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱩ ᱫᱤᱞᱟᱛᱮ ᱛᱮᱦᱮᱧ ᱟᱞᱮ ᱫᱟᱥᱯᱩᱨ ᱢᱩᱞᱩᱠ ᱨᱮᱱ ᱴᱳᱴᱟᱞ ᱟᱞᱮ ᱤᱧ ᱥᱟᱨᱵᱷᱮ ᱠᱟᱛᱮ ᱧᱮᱞ ᱠᱟᱫᱟ, 52 ᱴᱤ ᱢᱟᱹᱡᱷᱤ ᱱᱚᱣᱟ ᱫᱟᱥᱯᱩᱨ ᱮᱨᱤᱭᱟ ᱨᱮ ᱢᱮᱱᱟᱜ ᱠᱚᱣᱟ᱾ ᱢᱮᱱᱠᱷᱟᱱ ᱱᱚᱰᱮ ᱧᱮᱞᱚᱜ ᱠᱟᱱᱟ ᱪᱮᱫ, 52 ᱴᱤ ᱢᱟᱹᱡᱷᱤ ᱫᱚ ᱮᱠᱴᱤᱵᱷ ᱫᱚ ᱵᱟᱹᱱᱩᱜ ᱠᱚᱣᱟ᱾ ᱟᱫᱚ ᱤᱧ ᱡᱚᱛᱚᱴᱟᱧ ᱫᱟᱲᱮᱭᱟᱜ ᱠᱟᱱᱟ ᱱᱩᱠᱩ ᱠᱚ ᱢᱤᱫ ᱴᱷᱮᱱ ᱡᱟᱣᱨᱟ ᱞᱟᱹᱜᱤᱫ᱾ ᱢᱮᱱᱠᱷᱟᱱ ᱤᱧᱟᱹᱜ ᱠᱟᱹᱢᱤ ᱦᱚᱨᱟ ᱵᱷᱩᱞᱚᱜ ᱠᱟᱱ ᱪᱚᱝ, ᱱᱚᱣᱟ ᱫᱚ ᱵᱟᱹᱧ ᱞᱟᱹᱭ ᱫᱟᱲᱮᱭᱟᱜᱼᱟ᱾ ᱤᱧ ᱫᱚ ᱩᱱᱟᱹᱜ ᱮᱰᱩᱠᱮᱥᱚᱱ ᱦᱚᱸ ᱜᱤᱫᱽᱨᱟᱹ ᱵᱟᱝ ᱠᱟᱹᱱᱟᱹᱧ, ᱟᱸᱜᱩᱴᱷᱟ ᱵᱟᱞᱟ ᱜᱤᱫᱽᱨᱟᱹ ᱠᱟᱹᱱᱟᱹᱧ᱾ ᱡᱟᱭᱦᱳᱠ, ᱤᱧᱟᱹᱜ ᱠᱟᱹᱢᱤ ᱛᱟᱞᱟᱛᱮ ᱦᱚᱭᱛᱳ ᱵᱷᱩᱞ ᱛᱨᱩᱴᱤ ᱦᱚᱸ ᱦᱩᱭ ᱫᱟᱲᱮᱭᱟᱜᱼᱟ᱾ ᱟᱫᱚ ᱱᱤᱛᱚᱜ ᱡᱟᱦᱟᱸ ᱠᱟᱹᱢᱤ ᱦᱚᱨᱟ ᱪᱮᱛᱟᱱ ᱨᱮᱜᱮ ᱪᱷᱩᱴᱟᱹᱣ ᱦᱩᱭ ᱟᱠᱟᱱᱟ, ᱱᱤᱛᱚᱜ ᱚᱞᱨᱮᱰᱤ ᱱᱚᱣᱟ ᱫᱟᱥᱯᱩᱨ ᱢᱩᱞᱩᱠ ᱨᱮᱱ 35 ᱛᱷᱮᱠᱮ 42ᱴᱤ ᱢᱟᱹᱡᱷᱤ ᱢᱚᱴᱟᱢᱩᱴᱤ ᱱᱚᱣᱟ ᱨᱮ ᱡᱚᱯᱲᱟᱣ ᱢᱮᱱᱟᱜ ᱠᱚᱣᱟ᱾ ᱟᱪᱪᱷᱟ, ᱱᱚᱣᱟ ᱡᱟᱦᱟᱸ ᱡᱟᱦᱮᱨ ᱛᱟᱯᱮ ᱱᱟᱦᱟᱜ, ᱫᱤᱥᱚᱢ ᱡᱟᱦᱮᱨ, ᱟᱫᱚ ᱱᱚᱣᱟ ᱤᱫᱤ ᱠᱟᱛᱮ ᱛᱟᱭᱚᱢ ᱫᱟᱨᱟᱢ ᱪᱮᱫ ᱠᱚ ᱩᱭᱦᱟᱹᱨ ᱫᱤᱥᱟᱹ ᱢᱮᱱᱟᱜᱼᱟ? ᱦᱮᱸ, ᱱᱚᱣᱟ ᱤᱫᱤ ᱠᱟᱛᱮ ᱛᱟᱭᱚᱢ ᱢᱟᱲᱟᱝ ᱱᱤᱛᱚᱜ ᱟᱞᱮ ᱟᱭᱢᱟ ᱞᱮᱠᱟᱱ ᱱᱩᱠᱩ ᱥᱚᱨᱠᱟᱨᱤ ᱟᱫᱷᱤᱠᱟᱨᱤᱠ ᱠᱚᱴᱷᱮᱱ ᱟᱹᱰᱤ ᱫᱷᱟᱣ ᱱᱮᱦᱚᱨ ᱦᱩᱭ ᱟᱠᱟᱱᱟ᱾ ᱴᱷᱤᱠ᱾ ᱮᱵᱚᱝ ᱱᱚᱣᱟ ᱟᱞᱮ ᱫᱟᱥᱯᱩᱨ ᱢᱩᱞᱩᱠ ᱠᱚᱢᱤᱴᱤᱭᱟᱜ ᱫᱟᱲᱮᱛᱮ ᱱᱩᱠᱩ ᱠᱚᱴᱷᱮᱱ ᱟᱞᱮ ᱟᱜᱟᱢᱤ ᱫᱤᱱ ᱨᱮᱫᱚ ᱱᱚᱣᱟ ᱜᱮᱞᱮ ᱟᱸᱜᱤᱵᱷᱟᱨ ᱞᱮ ᱢᱮᱱ ᱪᱟᱞ ᱟᱠᱟᱫ ᱠᱚᱣᱟ ᱡᱮ ᱦᱳᱭ, ᱱᱚᱣᱟ ᱡᱟᱦᱮᱨ ᱟᱞᱮᱭᱟᱜ ᱧᱩᱛᱩᱢ ᱛᱮ ᱨᱤᱯᱳᱨᱴ ᱟᱞᱮ ᱯᱮ, ᱟᱨ ᱵᱟᱝᱠᱷᱟᱱ ᱫᱚ ᱟᱞᱮ ᱠᱤᱱᱛᱩ ᱟᱯᱮᱭᱟᱜ ᱥᱚᱨᱠᱟᱨᱤ ᱨᱩᱞᱥ ᱞᱮᱠᱟᱛᱮ ᱱᱚᱰᱮ ᱟᱞᱮ ᱞᱮ ᱩᱭᱦᱟᱹᱨ ᱵᱷᱟᱵᱽᱱᱟ ᱟᱠᱟᱫᱟ, ᱦᱳᱭ ᱛᱤᱞᱠᱟᱹ ᱢᱟᱹᱡᱷᱤᱭᱟᱜ ᱢᱤᱫᱴᱮᱱ ᱢᱩᱴᱷᱟᱹᱱ, ᱵᱟᱠᱷᱟᱱ ᱥᱤᱫᱩ ᱠᱟᱹᱱᱩᱣᱟᱜ, ᱟᱨ ᱢᱤᱫᱴᱮᱱ ᱨᱤᱠᱩᱭᱮᱥᱴ ᱦᱩᱭ ᱟᱠᱟᱱᱟ, ᱚᱱᱟ ᱫᱚ ᱡᱮᱞᱟ ᱯᱚᱨᱤᱥᱚᱫ ᱴᱷᱮᱱ ᱟᱨ ᱱᱚᱛᱮ BDO ᱨᱮ ᱩᱱᱠᱤᱱ ᱴᱷᱮᱱ ᱱᱮᱦᱚᱨ ᱦᱩᱭ ᱟᱠᱟᱱᱟ ᱡᱮ ᱟᱞᱮ ᱠᱚᱢᱤᱴᱤ ᱦᱚᱞ ᱢᱤᱫᱴᱮᱱ ᱫᱚᱨᱠᱟᱨ᱾ ᱡᱮᱦᱮᱛᱩ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱫᱟᱥᱯᱩᱨ ᱢᱩᱞᱩᱠ ᱨᱮᱱ ᱡᱮᱦᱮᱛᱩ ᱢᱟᱹᱡᱷᱤ ᱠᱚ ᱟᱛᱮ ᱟᱞᱮ ᱞᱮ ᱠᱟᱹᱢᱤ ᱠᱟᱱᱟ, ᱛᱟᱦᱚᱞᱮ ᱱᱚᱰᱮ ᱟᱞᱮ ᱢᱟᱹᱡᱷᱤ ᱛᱷᱟᱱ ᱠᱚᱢ ᱥᱮ ᱠᱚᱢ ᱢᱤᱫᱴᱮᱱ ᱟᱹᱰᱤ ᱢᱟᱨᱟᱝ ᱥᱟᱺᱦᱤᱡ ᱢᱤᱫᱴᱮᱱ ᱱᱚᱣᱟ ᱫᱚ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱱᱚᱣᱟ ᱫᱚ ᱵᱮᱱᱟᱣ᱾ ᱟᱪᱪᱷᱟ, ᱱᱮᱛᱟᱨ ᱧᱮᱞᱚᱜ ᱠᱟᱱᱟ ᱟᱹᱰᱤ ᱟᱢᱫᱟ ᱟᱹᱫᱤᱵᱟᱹᱥᱤ ᱥᱮ ᱥᱟᱱᱛᱟᱲ ᱡᱟᱦᱮᱨ ᱠᱚᱨᱮ ᱜᱷᱮᱨᱟ ᱦᱚᱸᱠᱚ ᱜᱷᱮᱨᱟᱭᱮᱫ ᱜᱮᱭᱟ᱾ ᱟᱫᱚ ᱱᱚᱰᱮ ᱩᱱ ᱥᱮᱬᱟ ᱡᱟᱦᱮᱨ ᱛᱟᱯᱮ, ᱟᱫᱚ ᱜᱷᱮᱨᱟ ᱨᱮᱭᱟᱜ ᱠᱳᱱᱳ ᱯᱚᱨᱤᱠᱚᱞᱯᱚᱱᱟ? ᱦᱮᱸ, ᱯᱚᱨᱤᱠᱚᱞᱯᱚᱱᱟ ᱱᱚᱝᱠᱟ ᱜᱮᱞᱮ ᱪᱟᱞᱟᱣ ᱞᱮᱱᱟ ᱟᱞᱮ ᱦᱚᱸ᱾ ᱟᱫᱚ ᱱᱤᱛᱚᱜ ᱢᱟ ᱱᱚᱣᱟ ᱡᱟᱦᱮᱨ ᱡᱟᱦᱟᱸ ᱯᱚᱨᱤᱥᱛᱷᱤᱛᱤ ᱨᱮ ᱢᱮᱱᱟᱜᱼᱟ, ᱱᱤᱭᱟᱹ ᱫᱚ ᱵᱟᱝᱢᱟ ᱢᱤᱫᱴᱮᱱ ᱯᱨᱚᱢᱳᱴᱟᱨ ᱨᱮ ᱟᱭᱟᱜ ᱧᱩᱛᱩᱢ ᱛᱮ ᱪᱟᱞᱟᱣ ᱟᱠᱟᱱᱟ᱾ ᱟᱪᱪᱷᱟ᱾ ᱟᱫᱚ ᱩᱱᱤ ᱯᱨᱚᱢᱳᱴᱟᱨ ᱢᱟ ᱚᱲᱟᱜ ᱛᱟᱭ ᱵᱟᱹᱞᱤ᱾ ᱟᱫᱚ ᱩᱱᱤ ᱫᱚ ᱟᱹᱰᱤ ᱫᱷᱟᱣ ᱜᱮ ᱤᱧᱟᱹᱜ ᱧᱩᱛᱩᱢ ᱛᱮ ᱮᱜᱮᱱᱥᱴ ᱮ ᱠᱮᱥ ᱠᱟᱵᱟᱨᱤ ᱦᱚᱸᱭ ᱠᱮᱥ ᱠᱟᱵᱟᱨᱤ ᱠᱟᱫᱟᱭ᱾ ᱚᱱᱟ ᱫᱚ 2024 ᱨᱮ᱾ ᱟᱫᱚ ᱱᱩᱠᱩ ᱜᱚᱢᱠᱮ ᱠᱚᱦᱚᱸ ᱠᱚ ᱛᱟᱦᱮᱸ ᱠᱟᱱᱟ, ᱵᱤᱥᱮᱥ ᱠᱟᱭᱛᱮ ᱱᱩᱭ ᱥᱟᱹᱜᱩᱱ ᱵᱟᱹᱵᱩ, ᱰᱮᱵᱷᱤᱰ ᱢᱩᱨᱢᱩ ᱟᱨ ᱥᱟᱶᱛᱮ ᱟᱞᱮ ᱟᱛᱳ ᱴᱚᱞᱟ ᱨᱮᱱ ᱡᱟᱦᱟᱸᱭ ᱢᱟᱹᱡᱷᱤ ᱵᱟᱵᱟ ᱠᱚ, ᱤᱧ ᱫᱚ ᱱᱩᱠᱩ ᱜᱚᱰ ᱡᱚᱦᱟᱨᱤᱧ ᱪᱟᱞ ᱟᱠᱚᱣᱟ᱾ ᱱᱤᱛᱚᱜ ᱤᱧ ᱡᱟᱦᱟᱸ ᱱᱚᱣᱟ ᱡᱟᱦᱟᱱ ᱠᱟᱹᱢᱤ ᱨᱮᱜᱮ ᱡᱩᱫᱤ ᱮᱴᱠᱮᱴᱚᱬᱮᱧ ᱧᱩᱨᱩᱜ ᱢᱟ ᱥᱮ ᱱᱚᱝᱠᱟᱱ ᱵᱮᱵᱟᱹᱲᱤᱡ ᱵᱟᱨᱛᱟ ᱠᱚ ᱡᱩᱫᱤ ᱠᱚ ᱥᱮᱴᱮᱨᱟᱹᱧᱟ, ᱟᱫᱚ ᱤᱧᱟᱹᱜ ᱦᱚᱦᱚ ᱛᱮ ᱡᱟᱭᱦᱳᱠ ᱚᱱᱟ ᱢᱩᱦᱩᱨᱛᱮ ᱫᱚ ᱮᱠᱫᱚᱢ ᱢᱤᱫ ᱦᱚᱦᱚ ᱛᱮ ᱜᱤᱫᱽᱨᱟᱹ ᱠᱚᱠᱚ ᱡᱟᱣᱨᱟ ᱜᱚᱫᱚᱜᱼᱟ᱾ ᱚᱱᱟᱛᱮ ᱟᱞᱮ ᱫᱟᱹᱛᱯᱩᱨ ᱢᱩᱞᱩᱠᱟᱜ ᱢᱟᱹᱡᱷᱤ ᱵᱟᱵᱟ ᱠᱚᱣᱟᱜ ᱥᱮ ᱩᱱᱠᱩ ᱢᱟᱹᱱᱢᱤ ᱠᱚᱣᱟᱜ ᱪᱮᱛᱟᱱ ᱨᱮ ᱢᱤᱫᱴᱟᱝ ᱯᱟᱹᱛᱭᱟᱹᱣ ᱢᱮᱱᱟᱜᱼᱟ ᱡᱮ ᱡᱟᱦᱟᱸᱭ ᱡᱩᱫᱤ ᱡᱟᱦᱟᱸ ᱪᱮᱛᱟᱱ ᱱᱚᱣᱟ ᱱᱟᱦᱟᱪᱟᱨ ᱡᱩᱫᱤ ᱪᱟᱞᱟᱜ ᱠᱷᱟᱱᱮ, ᱩᱱᱤ ᱫᱚ ᱟᱹᱰᱤ ᱩᱥᱟᱹᱨᱟ ᱥᱟᱺᱦᱤᱡ ᱮᱠᱫᱚᱢ ᱛᱩᱲᱤ ᱜᱷᱩᱲᱤ ᱟᱞᱮ ᱮᱠᱥᱮᱱ ᱞᱮ ᱦᱟᱛᱟᱣ ᱜᱮᱭᱟ᱾ ᱟᱪᱪᱷᱟ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ ᱜᱚᱢᱠᱮ, ᱱᱚᱜᱼᱚᱭ ᱧᱮᱞᱚᱜ ᱠᱟᱱᱟ ᱡᱮ ᱟᱵᱚ ᱥᱚᱢᱟᱡᱽ ᱨᱮᱵᱚᱱ ᱧᱮᱞᱮᱫᱼᱟ ᱡᱮ ᱡᱟᱦᱟᱸ ᱠᱚᱨᱮ ᱪᱷᱟᱹᱯᱨᱤ ᱮᱱᱮᱡ ᱠᱚ ᱥᱮ ᱥᱟᱶᱛᱟ ᱥᱚᱢᱟᱡᱽ ᱨᱮ ᱮᱱᱮᱡ ᱠᱚ ᱦᱩᱭᱩᱜ ᱠᱟᱱᱟ, ᱚᱱᱟ ᱨᱮᱜᱮ ᱟᱵᱚ ᱡᱩᱣᱟᱹᱱ ᱠᱚ ᱚᱱᱛᱮ ᱠᱚ ᱞᱟᱦᱟᱜ ᱠᱟᱱᱟ, ᱠᱤᱱᱛᱩ ᱵᱚᱸᱜᱟ ᱵᱩᱨᱩ ᱥᱮᱱ ᱫᱚ ᱵᱟᱠᱚ ᱥᱮᱴᱮᱨᱚᱜ ᱠᱟᱱᱟ᱾ ᱟᱫᱚ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱥᱟᱱᱟᱢ ᱠᱚᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱯᱳᱭᱞᱳ ᱨᱮᱜᱮᱧ ᱞᱟᱹᱭ ᱞᱮᱜᱮ, ᱟᱵᱚ ᱫᱚ ᱟᱹᱫᱤᱢ ᱠᱷᱮᱨᱣᱟᱞ ᱡᱟᱹᱛᱤ ᱠᱟᱱᱟ ᱵᱚᱱ ᱟᱨ ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱱᱤᱛ ᱫᱷᱟᱹᱵᱤᱡ ᱡᱟᱦᱟᱸᱭ ᱫᱤᱥᱟᱹ ᱦᱩᱫᱤᱥ ᱠᱚ ᱮᱢᱟ ᱵᱚᱱ ᱠᱟᱱᱟ ᱟᱵᱚᱨᱮᱱ ᱡᱟᱱᱟᱢ ᱟᱭᱳ ᱵᱟᱵᱟ, ᱛᱚ ᱱᱩᱠᱩ ᱪᱮᱛᱟᱱ ᱨᱮᱜᱮ ᱤᱯᱷᱮᱠᱴ ᱫᱚ ᱛᱤᱸᱜᱩᱱᱟ ᱡᱮ ᱟᱵᱚᱨᱮᱱ ᱟᱹᱫᱤᱢ ᱠᱷᱮᱨᱣᱟᱞ ᱦᱚᱯᱚᱱ ᱠᱚ ᱚᱠᱟ ᱰᱟᱦᱟᱨ ᱛᱮᱵᱚᱱ ᱤᱫᱤ ᱠᱚᱣᱟ᱾ ᱯᱳᱭᱞᱳ ᱨᱮᱫᱚ ᱵᱚᱱ ᱩᱱᱠᱩ ᱫᱚᱵᱚᱱ ᱦᱚᱨ ᱰᱟᱦᱟᱨ ᱫᱚᱵᱚᱱ ᱩᱫᱩᱜ ᱟᱠᱚᱣᱟ, ᱟᱵᱚᱱᱟᱜ ᱩᱯᱨᱩᱢ, ᱟᱵᱚᱱᱟᱜ ᱨᱚᱲ, ᱟᱵᱚᱱᱟᱜ ᱛᱟᱲᱟᱢ ᱰᱟᱦᱟᱨ, ᱥᱚᱡᱷᱮ ᱰᱟᱦᱟᱨ, ᱟᱵᱚ ᱫᱚ ᱚᱠᱟ ᱞᱮᱠᱟ ᱰᱟᱦᱟᱨ ᱛᱮᱵᱚᱱ ᱛᱟᱲᱟᱢ ᱞᱮᱠᱷᱟᱱ ᱥᱟᱱᱛᱟᱲ ᱢᱮᱱᱛᱮᱵᱚᱱ ᱩᱯᱨᱩᱢᱚᱜᱼᱟ᱾ ᱱᱤᱭᱟᱹ ᱯᱳᱭᱞᱳ ᱥᱟᱱᱟᱢ ᱢᱟᱹᱡᱷᱤ ᱜᱟᱲ ᱨᱮᱱ ᱦᱚᱱ ᱠᱚ ᱦᱚᱯᱚᱱ ᱠᱚ ᱱᱤᱭᱟᱹ ᱪᱮᱫ ᱦᱩᱭᱩᱜ ᱛᱟᱠᱚᱣᱟ᱾ ᱟᱨ ᱡᱟᱦᱮᱨ ᱜᱟᱲ ᱨᱮᱱ ᱡᱟᱦᱟᱸᱭ ᱥᱟᱱᱛᱟᱲ ᱦᱚᱯᱚᱱ ᱠᱚ ᱢᱮᱱᱟᱜ ᱠᱚᱣᱟ, ᱩᱱᱠᱩ ᱦᱚᱸ ᱚᱱᱟ ᱪᱮᱫ ᱦᱩᱭᱩᱜ ᱛᱟᱠᱚᱣᱟ ᱡᱮ ᱮᱱᱮᱡ ᱥᱮᱨᱮᱧ ᱫᱚ ᱟᱵᱚᱣᱟᱜ ᱞᱟᱠᱪᱟᱨ ᱨᱮᱜᱮ ᱢᱮᱱᱟᱜᱼᱟ᱾ ᱥᱩᱫᱷᱩ ᱡᱷᱟᱹᱯᱲᱤ ᱮᱱᱮᱡ ᱫᱚ ᱵᱟᱝ, ᱟᱨᱚ ᱮᱢᱟᱱ ᱮᱢᱟᱱ ᱠᱚ ᱮᱱᱮᱡ ᱠᱚ ᱢᱮᱱᱟᱜᱼᱟ, ᱠᱤᱱᱛᱩ ᱡᱟᱦᱟᱸ ᱥᱟᱶᱛᱟ ᱵᱚᱰᱮᱜᱼᱟ, ᱚᱱᱠᱟᱱᱟᱜ ᱮᱱᱮᱡ ᱠᱚ ᱛᱟᱞᱟᱛᱮ ᱟᱞᱚᱵᱚᱱ ᱫᱤᱥ ᱦᱩᱫᱤᱥ ᱟᱞᱚᱵᱚᱱ ᱮᱢᱟ ᱠᱚᱢᱟ᱾ ᱥᱚᱡᱷᱮ ᱰᱟᱦᱟᱨ, ᱥᱚᱡᱷᱮ ᱮᱱᱮᱡ ᱠᱚᱵᱚᱱ ᱩᱫᱩᱜ ᱟᱠᱚ ᱢᱟ᱾ ᱛᱟᱦᱮᱸ ᱞᱮᱱᱠᱷᱟᱱ ᱟᱵᱚ ᱥᱟᱱᱟᱢ ᱵᱤᱦᱟᱨ ᱠᱷᱚᱱᱟᱜ, ᱵᱮᱝᱜᱚᱞ ᱠᱷᱚᱱᱟᱜ, ᱡᱷᱟᱲᱠᱷᱚᱸᱰ ᱠᱷᱚᱱᱟᱜ, ᱩᱲᱤᱥᱥᱟ ᱯᱚᱱᱚᱛ ᱨᱮᱱ ᱥᱟᱱᱟᱢ ᱦᱚᱲ ᱦᱚᱸ ᱪᱮᱫ ᱫᱚᱠᱚ ᱥᱮᱬᱟ ᱡᱚᱝᱟ, ᱦᱮᱸ, ᱱᱤᱭᱟᱹ ᱜᱮ ᱥᱟᱹᱦᱤ ᱰᱟᱦᱟᱨ ᱠᱟᱱ ᱛᱟᱵᱚᱱᱟ, ᱱᱤᱭᱟᱹ ᱰᱟᱦᱟᱨ ᱛᱮᱵᱚᱱ ᱛᱟᱲᱟᱢ ᱞᱮᱠᱷᱟᱱ ᱥᱟᱱᱛᱟᱲ ᱡᱚᱛᱚᱱᱚᱜ ᱛᱟᱵᱚᱱᱟ, ᱥᱟᱱᱛᱟᱲ ᱢᱟᱹᱱᱢᱤ ᱠᱚᱠᱚ ᱢᱟᱱᱩᱥᱚᱜ ᱛᱟᱵᱚᱱᱟ, ᱟᱵᱚᱱᱟᱜ ᱡᱟᱦᱟᱸ ᱟᱹᱨᱤᱪᱟᱹᱞᱤ ᱢᱮᱱᱟᱜᱼᱟ, ᱚᱱᱟ ᱫᱚ ᱡᱤᱭᱟᱹᱲ ᱛᱟᱦᱮᱱ ᱛᱟᱵᱚᱱᱟ᱾ ᱟᱫᱚ ᱱᱤᱭᱟᱹ ᱯᱳᱭᱞᱳ ᱨᱮᱜᱮᱧ ᱞᱟᱹᱭ ᱜᱮᱭᱟ, ᱡᱟᱦᱟᱸ ᱟᱹᱛᱩ ᱟᱹᱛᱩ ᱠᱚᱨᱮ ᱱᱮᱥ ᱫᱚ ᱤᱧᱦᱚᱸ ᱢᱤᱫᱴᱟᱝ ᱴᱟᱱᱥᱟᱱ ᱡᱚᱜᱚᱛ ᱨᱤᱱᱤᱡ ᱢᱟᱹᱱᱟᱱ ᱥᱟᱹᱜᱩᱱ ᱴᱩᱰᱩ, ᱫᱤᱥᱚᱢ ᱦᱚᱲ ᱫᱚ ᱪᱟᱰᱨᱟ ᱢᱮᱱᱛᱮ ᱠᱚ ᱦᱚᱦᱚᱣᱟᱹᱧ ᱜᱮᱭᱟ᱾ ᱛᱚᱧ ᱟᱹᱪᱩᱨᱚᱜ ᱠᱟᱱᱟ, ᱧᱮᱞᱮᱫ ᱠᱚᱣᱟᱹᱧ ᱱᱚᱜᱼᱚᱭ ᱡᱮ ᱛᱮᱦᱮᱧ ᱫᱤᱥᱚᱢ ᱡᱟᱦᱮᱨ ᱞᱮ ᱢᱟᱜ ᱢᱚᱬᱮᱜ ᱠᱟᱱᱟ, ᱱᱚᱰᱮ ᱵᱟᱝ ᱵᱟᱝᱛᱮ 150-200 ᱢᱮᱱᱟᱜ ᱠᱚᱣᱟ᱾ ᱡᱚᱠᱷᱚᱱ ᱤᱧ ᱯᱟᱨᱯᱷᱚᱨᱢᱮᱱᱥ ᱤᱧ ᱪᱟᱞᱟᱜ ᱜᱮᱭᱟ, ᱚᱸᱰᱮ ᱫᱚ ᱥᱟᱭ ᱥᱟᱭ ᱦᱚᱲᱤᱧ ᱫᱤᱥᱟᱹ ᱠᱚᱣᱟ᱾ ᱛᱮᱦᱮᱧ ᱤᱧ ᱜᱚᱨᱚᱵᱽ ᱫᱩᱠ ᱠᱟᱛᱮᱧ ᱟᱹᱭᱠᱟᱹᱣ ᱮᱫᱟ, ᱥᱟᱱᱛᱟᱲ ᱱᱤᱱᱟᱹᱜ ᱵᱚᱱ ᱢᱮᱫ ᱞᱩᱛᱩᱨ ᱵᱚᱱ ᱠᱷᱟᱴᱚ ᱟᱠᱟᱫ ᱛᱟᱵᱚᱱᱟ ᱡᱮ ᱟᱵᱚᱱᱟᱜ ᱛᱟᱲᱟᱢ ᱰᱟᱦᱟᱨ ᱟᱵᱚ ᱜᱮ ᱵᱟᱵᱚᱱ ᱫᱤᱥᱟᱹᱭᱮᱫᱟ᱾ ᱟᱵᱚᱣᱟᱜ ᱛᱟᱲᱟᱢ ᱰᱟᱦᱟᱨ ᱟᱵᱚ ᱵᱟᱹᱭ ᱵᱟᱹᱭᱛᱮ ᱯᱟᱹᱪᱷᱞᱟᱹᱣ ᱥᱮᱫ ᱵᱚᱱ ᱤᱫᱤᱭᱮᱫ ᱛᱟᱵᱚᱱᱟ᱾ ᱱᱩᱠᱩ ᱥᱟᱱᱟᱢ ᱥᱟᱱᱛᱟᱲ ᱢᱟᱹᱱᱢᱤ ᱠᱚᱴᱷᱮᱱ ᱤᱧ ᱱᱮᱦᱚᱨᱟ, ᱫᱮᱞᱟ ᱜᱚᱢᱠᱮ, ᱫᱮᱞᱟ ᱡᱚᱦᱟᱨ ᱜᱚᱸᱥᱟᱭ ᱢᱟᱨᱟᱝ ᱵᱩᱨᱩᱣᱟᱜ ᱧᱩᱛᱩᱢ ᱛᱮ ᱥᱚᱡᱷᱮ ᱰᱟᱦᱟᱨ ᱛᱮᱵᱚᱱ ᱛᱟᱲᱟᱢ ᱢᱟ ᱟᱨ ᱥᱟᱶᱛᱟ ᱥᱚᱢᱟᱡᱽ ᱫᱚ ᱡᱤᱭᱟᱹᱲ ᱵᱚᱱ ᱫᱚᱦᱚᱭ ᱢᱟ ᱦᱤᱡᱩᱜ ᱠᱟᱱ ᱯᱤᱲᱦᱤ ᱞᱟᱹᱜᱤᱫ ᱛᱮ᱾ ᱢᱟ ᱮᱱᱠᱷᱟᱱ ᱱᱤᱭᱟᱹ ᱜᱤᱧ ᱢᱮᱱ ᱠᱟᱛᱮ ᱤᱧ ᱢᱩᱪᱟᱹᱫ ᱮᱫᱟ᱾ ᱟᱪᱪᱷᱟ ᱜᱚᱢᱠᱮ, ᱟᱢ ᱢᱟ ᱞᱟᱹᱭ ᱠᱮᱜᱼᱟ ᱡᱮ ᱵᱟᱝᱟ ᱮᱱᱴᱟᱨᱴᱮᱱᱢᱮᱱᱴ ᱡᱚᱜᱚᱛ ᱨᱤᱱᱤᱡ ᱦᱚᱲ ᱠᱟᱱᱟᱢ᱾ ᱟᱫᱚ ᱡᱟᱦᱟᱸ ᱤᱫᱤ ᱠᱟᱛᱮ ᱠᱷᱩᱵ ᱵᱤᱛᱚᱨᱠᱚ ᱪᱟᱞᱟᱜ ᱠᱟᱱᱟ, ᱚᱱᱟ ᱫᱚ ᱦᱩᱭᱩᱜ ᱠᱟᱱᱟ ᱱᱚᱜᱼᱚᱭ ᱢᱤᱫ ᱧᱤᱫᱟᱹ ᱯᱨᱳᱜᱨᱟᱢ, ᱯᱷᱟᱱᱥᱟᱱ ᱦᱳᱠ, ᱡᱟᱛᱨᱟ ᱦᱳᱠ, ᱛᱚ ᱱᱚᱣᱟ ᱛᱤᱱᱟᱹᱜ ᱴᱷᱤᱠ ᱦᱩᱭᱩᱜ ᱠᱟᱱᱟ, ᱛᱤᱱᱟᱹᱜ ᱴᱷᱤᱠ ᱥᱮ ᱵᱟᱝ ᱴᱷᱤᱠ? ᱡᱚᱛᱷᱟᱛ ᱠᱩᱠᱞᱤ ᱵᱤᱱ ᱞᱟᱹᱭ ᱠᱮᱫᱟ᱾ ᱟᱹᱞᱤᱧᱟᱜ ᱫᱤᱥ ᱦᱩᱫᱤᱥ ᱛᱮᱫᱚ ᱟᱹᱞᱤᱧ ᱛᱮᱦᱮᱧ ᱵᱟᱝ ᱵᱟᱝ ᱛᱮ ᱱᱤᱭᱟᱹ ᱥᱮᱨᱢᱟ ᱜᱮ ᱯᱨᱟᱭ 120ᱴᱤ ᱞᱤᱧ ᱯᱨᱳᱜᱨᱟᱢ ᱟᱠᱟᱫᱟ᱾ 120ᱴᱤ᱾ ᱟᱨ ᱱᱚᱝᱠᱟᱱᱟᱜ ᱯᱨᱳᱜᱨᱟᱢ ᱠᱚ ᱞᱤᱧ ᱧᱮᱞ ᱠᱮᱫᱟ, ᱥᱟᱱᱟᱢ ᱥᱟᱨᱵᱷᱮ ᱠᱟᱛᱮ ᱞᱤᱧ ᱧᱮᱞ ᱠᱮᱫᱟ ᱡᱮ ᱟᱵᱚ ᱠᱷᱮᱨᱣᱟᱞ ᱦᱚᱯᱚᱱ ᱠᱚ ᱥᱩᱫᱷᱩ ᱨᱟᱹᱥᱠᱟᱹ ᱟᱨ ᱧᱩ ᱦᱟᱺᱰᱤ ᱯᱟᱹᱣᱨᱟᱹ ᱪᱮᱛᱟᱱ ᱨᱮᱜᱮ ᱱᱤᱱᱟᱹᱜ ᱵᱚᱱ ᱨᱟᱹᱥᱠᱟᱹ ᱛᱮᱵᱚᱱ ᱪᱮᱦᱮᱞ ᱪᱮᱯᱮᱞ ᱟᱠᱟᱱᱟ ᱡᱮ ᱟᱵᱚᱣᱟᱜ ᱡᱟᱦᱟᱸ ᱨᱮᱵᱚᱱ ᱫᱩᱲᱩᱵᱼᱟ, ᱟᱵᱚ ᱡᱟᱦᱟᱸ ᱨᱮᱵᱚᱱ ᱛᱤᱸᱜᱩᱱᱟ, ᱚᱱᱟ ᱦᱚᱸ ᱚᱛ ᱫᱚ ᱠᱮᱴᱮᱡ ᱜᱮ ᱛᱟᱵᱚᱱᱟ ᱥᱮ ᱵᱟᱝ? ᱟᱨ ᱟᱵᱚᱱᱟᱜ ᱫᱤᱢᱟᱜᱽ ᱟᱨ ᱱᱚᱞᱮᱡᱽ ᱚᱠᱟ ᱰᱟᱦᱟᱨ ᱛᱮ ᱫᱟᱹᱲᱮᱫ ᱛᱟᱵᱚᱱᱟᱭ, ᱱᱤᱭᱟᱹ ᱠᱚᱦᱚᱸ ᱵᱟᱵᱚᱱ ᱱᱳᱴᱤᱥᱟᱜ ᱠᱟᱱᱟ᱾ ᱱᱤᱭᱟᱹ ᱨᱮᱱᱟᱜ ᱡᱷᱚᱛᱚ ᱠᱟᱢ ᱠᱩᱢᱴᱤ ᱫᱚᱠᱚ ᱦᱩᱭᱩᱜ ᱠᱟᱱᱟ ᱮᱸᱜᱟᱛ ᱟᱯᱟᱛ᱾ ᱡᱩᱫᱤ ᱤᱧ ᱟᱭᱳ ᱡᱩᱫᱤ ᱥᱚᱡᱷᱮ ᱰᱟᱦᱟᱨᱮ ᱩᱫᱩᱜ ᱟᱹᱧ ᱠᱷᱟᱱ, ᱛᱟᱦᱚᱞᱮ ᱥᱚᱡᱷᱮ ᱛᱤᱧ ᱛᱟᱲᱟᱢᱟ᱾ ᱤᱧ ᱵᱟᱵᱟ ᱡᱩᱫᱤ ᱥᱟᱹᱨᱤ ᱠᱟᱛᱷᱟᱭ ᱞᱟᱹᱭ ᱦᱚᱪᱚᱧ ᱠᱷᱟᱱ, ᱥᱟᱹᱨᱤ ᱠᱟᱛᱷᱟᱧ ᱛᱟᱲᱟᱢᱟ᱾ ᱤᱧᱤᱡ ᱢᱟᱹᱡᱷᱤ ᱵᱟᱵᱟ ᱡᱩᱫᱤ ᱥᱚᱴᱷᱤᱠ ᱰᱟᱦᱟᱨ ᱡᱩᱫᱤ ᱢᱟᱱᱣᱟ ᱠᱚ ᱩᱫᱩᱜ ᱟᱠᱚ ᱠᱷᱟᱱ, ᱛᱟᱦᱚᱞᱮ ᱟᱡ ᱨᱮᱱ ᱠᱷᱮᱨᱣᱟᱲ ᱦᱚᱯᱚᱱ ᱠᱚ, ᱢᱟᱹᱡᱷᱤ ᱜᱟᱲ ᱨᱮᱱ ᱦᱚᱯᱚᱱ ᱠᱚ ᱥᱚᱡᱷᱮ ᱰᱟᱦᱟᱨ ᱛᱮᱠᱚ ᱛᱟᱲᱟᱢᱟ᱾ ᱠᱟᱨᱚᱱ ᱱᱩᱠᱩ ᱠᱚᱫᱚ ᱤᱧ ᱫᱩᱧ ᱫᱳᱥ ᱠᱚᱣᱟ, ᱩᱱᱠᱩ ᱨᱮᱱ ᱢᱟᱭᱟᱢ ᱦᱟᱹᱴᱤᱧ ᱮᱸᱜᱟᱛ ᱟᱯᱟᱛ ᱟᱨ ᱢᱟᱹᱡᱷᱤ ᱵᱟᱠᱷᱳᱞ ᱨᱮᱱ ᱡᱚᱜᱽ ᱢᱟᱹᱡᱷᱤ, ᱜᱚᱰᱮᱛ ᱠᱚ, ᱱᱩᱠᱩᱧ ᱫᱚᱥᱟᱨ ᱠᱚᱣᱟ᱾ ᱱᱩᱠᱩ ᱥᱟᱢᱴᱟᱣ ᱥᱟᱢᱴᱤ ᱡᱩᱫᱤ ᱵᱟᱝ ᱛᱟᱦᱮᱸ ᱠᱷᱟᱹᱛᱤᱨ ᱛᱮ ᱛᱮᱦᱮᱧ ᱟᱵᱚᱨᱮᱱ ᱜᱤᱫᱽᱨᱟᱹ ᱠᱚ ᱥᱟᱢᱴᱟᱣ ᱥᱟᱢᱴᱤ ᱵᱟᱹᱱᱩᱜ ᱵᱚᱱᱟ᱾ ᱚᱱᱟ ᱛᱟᱞᱟᱨᱮ ᱤᱧ ᱞᱮᱠᱟᱱ ᱦᱚᱸ ᱱᱤᱭᱟᱹ ᱢᱮᱱᱟᱧᱟ, ᱤᱧ ᱦᱚᱸᱛᱚᱧ ᱪᱟᱞᱟᱜ ᱠᱟᱱᱟ, ᱯᱚᱭᱥᱟ ᱞᱳᱵᱷ ᱛᱤᱧ ᱪᱟᱞᱟᱜ ᱠᱟᱱᱟ, ᱵᱟᱥᱟᱱ ᱫᱟ᱾ ᱠᱤᱱᱛᱩ ᱡᱚᱠᱷᱚᱱ ᱜᱮ ᱢᱤᱫᱴᱟᱝ ᱠᱟᱛᱷᱟᱧ ᱞᱟᱹᱭᱟ, ᱪᱟᱰᱨᱟ ᱥᱟᱹᱜᱩᱱ ᱫᱚ ᱠᱷᱟᱹᱴᱤ, ᱩᱱᱤ ᱫᱚ ᱟᱹᱛᱷᱟᱹᱲᱤ ᱜᱮ ᱞᱟᱹᱭ ᱩᱛᱟᱹᱨ ᱠᱮᱫᱟ, ᱤᱧᱟᱹᱜ ᱠᱟᱛᱷᱟ ᱫᱚ ᱵᱟᱠᱚ ᱞᱩᱛᱩᱨᱟᱫᱟ᱾ ᱤᱧ ᱫᱚᱧ ᱞᱟᱹᱭᱟ, ᱱᱤᱭᱟᱹ ᱮᱠᱟᱞ ᱜᱮ ᱵᱚᱱᱫ ᱩᱛᱟᱹᱨᱚᱜ ᱢᱟ᱾ ᱢᱤᱫ ᱧᱤᱫᱟᱹ ᱡᱟᱠᱟᱛ ᱫᱚ ᱯᱷᱟᱱᱥᱟᱱ ᱫᱚ ᱟᱞᱚᱵᱚᱱ ᱠᱚᱨᱟᱣ ᱢᱟ᱾ ᱟᱨ ᱡᱩᱫᱤ ᱵᱚᱱ ᱠᱚᱨᱟᱣ, ᱨᱟᱹᱥᱠᱟᱹ ᱫᱚᱵᱚᱱ ᱨᱟᱹᱥᱠᱟᱹᱭᱟ, ᱨᱟᱹᱥᱠᱟᱹ ᱨᱮᱭᱟᱜ ᱥᱤᱢᱟ ᱥᱤᱢᱟᱱᱟ ᱢᱮᱱᱟᱜ ᱛᱟᱵᱚᱱᱟ᱾ ᱡᱩᱫᱤ ᱞᱟᱦᱟ ᱛᱮᱠᱚ ᱞᱟᱹᱭ ᱠᱮᱭᱟ, ᱢᱟᱱᱮ ᱞᱟᱜᱽᱲᱮ ᱮᱱᱮᱡ ᱠᱩᱲᱤ ᱛᱟᱞᱟᱨᱮ ᱦᱩᱭ ᱠᱚᱜᱼᱟ 11 ᱵᱟᱡᱮ ᱫᱷᱟᱹᱵᱤᱡ᱾ ᱢᱤᱫ ᱧᱤᱫᱟᱹ ᱛᱮ ᱵᱟᱝ᱾ ᱱᱤᱭᱟᱹ ᱫᱚ ᱟᱵᱚᱣᱟᱜ ᱯᱳᱭᱞᱳ ᱠᱷᱚᱱᱟᱜ ᱜᱮ ᱢᱮᱱᱟᱜᱼᱟ᱾ ᱢᱤᱫ ᱧᱤᱫᱟᱹ ᱡᱟᱠᱟᱛ ᱫᱚ ᱵᱟᱵᱚᱱ ᱮᱱᱮᱡᱼᱟ ᱞᱟᱜᱽᱲᱮ, ᱠᱟᱹᱢᱤ ᱞᱟᱸᱜᱟ ᱠᱷᱚᱱᱟᱜ ᱵᱚᱱ ᱮᱱᱮᱡᱼᱟ, ᱠᱩᱞᱦᱤ ᱛᱟᱞᱟ ᱨᱮ ᱞᱟᱜᱽᱲᱮ ᱵᱚᱱ ᱮᱱᱮᱡᱼᱟ ᱢᱟ ᱛᱟᱞᱟ ᱟᱫᱷᱟ ᱧᱤᱫᱟᱹ ᱫᱷᱟᱹᱵᱤᱡ᱾ ᱟᱨ ᱚᱱᱟ ᱥᱤᱥᱴᱮᱢ ᱜᱮᱵᱚᱱ ᱟᱫ ᱪᱟᱵᱟ ᱟᱠᱟᱫᱟ᱾ ᱠᱟᱨᱚᱱ ᱛᱤᱥ ᱦᱚᱸ ᱵᱟᱠᱚ ᱞᱟᱹᱭ ᱟᱠᱟᱫᱟ ᱟᱵᱚᱨᱮᱱ ᱢᱟᱹᱡᱷᱤ ᱦᱚᱯᱚᱱ ᱠᱚ, ᱟᱵᱚᱨᱮᱱ ᱯᱩᱨᱩᱫᱷᱩᱞ ᱠᱚ ᱵᱟᱠᱚ ᱞᱟᱹᱭ ᱟᱠᱟᱫᱟ ᱢᱤᱫ ᱧᱤᱫᱟᱹ ᱫᱷᱟᱹᱵᱤᱡ ᱵᱚᱱ ᱮᱱᱮᱡ ᱥᱮᱨᱮᱧᱟ᱾ ᱡᱩᱫᱤ ᱦᱮᱸ ᱵᱚᱸᱜᱟ ᱵᱩᱨᱩ ᱠᱚᱠᱚ ᱦᱮᱡ ᱞᱮᱠᱷᱟᱱ, ᱩᱱᱠᱩ ᱠᱚ ᱨᱟᱹᱥᱠᱟᱹᱭ ᱠᱷᱟᱱ, ᱩᱱᱠᱩ ᱜᱚᱲᱚ ᱜᱚᱯᱚᱲ ᱛᱟᱞᱟᱛᱮ ᱵᱮᱲᱟ ᱨᱟᱠᱟᱵ ᱫᱷᱟᱹᱵᱤᱡ ᱠᱟᱹᱴᱤᱡ ᱪᱤᱛᱟᱹᱱ ᱵᱚᱱ ᱩᱫᱩᱜ ᱟᱠᱚ ᱢᱟ ᱡᱮ, "ᱦᱮᱸ ᱜᱚᱢᱠᱮ, ᱟᱯᱮ ᱫᱚᱯᱮ ᱦᱮᱡ ᱟᱠᱟᱱᱟ, ᱥᱮᱴᱮᱨ ᱟᱠᱟᱱᱟ ᱯᱮ, ᱢᱟ ᱛᱟᱦᱚᱞᱮ ᱵᱮᱲᱟ ᱨᱟᱠᱟᱵ ᱛᱚᱞᱟ ᱟᱯᱮ ᱞᱮ ᱟᱹᱭᱩᱨ ᱤᱫᱤ ᱯᱮᱭᱟ ᱡᱟᱦᱮᱨ ᱜᱟᱲ ᱛᱟᱞᱟᱛᱮ᱾" ᱱᱚᱜᱼᱚ ᱱᱚᱝᱠᱟ ᱥᱤᱥᱴᱮᱢ ᱢᱮᱱᱟᱜᱼᱟ, ᱠᱤᱱᱛᱩ ᱥᱤᱥᱴᱮᱢ ᱠᱚᱵᱚᱱ ᱟᱫ ᱪᱟᱵᱟᱭᱮᱫᱟ᱾ ᱟᱨ ᱱᱤᱭᱟᱹ ᱥᱤᱥᱴᱮᱢ ᱫᱚᱦᱚ ᱞᱟᱹᱜᱤᱫ ᱥᱟᱱᱟᱢ ᱢᱟᱹᱡᱷᱤ ᱜᱟᱲ ᱨᱮᱱ ᱦᱚᱲ ᱠᱚ, ᱦᱚᱯᱚᱱ ᱠᱚ ᱴᱷᱮᱱᱤᱧ ᱱᱮᱦᱚᱨᱟ, ᱱᱤᱭᱟᱹ ᱥᱤᱥᱴᱮᱢ ᱟᱜᱟᱢ ᱯᱤᱲᱦᱤ ᱨᱮᱱ ᱜᱤᱫᱽᱨᱟᱹ ᱠᱚᱵᱚᱱ ᱩᱫᱩᱜ ᱥᱚᱫᱚᱨ ᱟᱠᱚ ᱢᱟ, ᱡᱟᱛᱮ ᱚᱱᱟ ᱥᱤᱥᱴᱮᱢ, ᱟᱵᱚᱣᱟᱜ ᱩᱫᱩᱜ ᱯᱳᱭᱞᱳ ᱥᱤᱥᱴᱮᱢ ᱡᱟᱦᱟᱸ ᱛᱟᱦᱮᱸ ᱠᱟᱱᱟ, ᱚᱱᱟ ᱥᱤᱥᱴᱮᱢ ᱛᱮᱠᱚ ᱛᱟᱲᱟᱢ ᱢᱟ᱾ ᱟᱨ ᱦᱚᱸᱜᱼᱚᱭ ᱡᱷᱟᱹᱯᱲᱤ ᱮᱱᱮᱡ ᱠᱚ ᱡᱟᱦᱟᱸ ᱠᱚᱵᱚᱱ ᱮᱱᱮᱡ ᱠᱟᱱᱟ, ᱚᱱᱟ ᱛᱟᱞᱟ ᱛᱮᱵᱚᱱ ᱧᱮᱞᱮᱫ ᱜᱮᱭᱟ ᱤᱱᱴᱟᱨᱱᱮᱴ ᱡᱟᱢᱟᱱᱟ ᱨᱮ, ᱡᱩᱫᱤ ᱢᱤᱫᱴᱟᱝ ᱠᱩᱲᱤ ᱜᱤᱫᱽᱨᱟᱹ ᱠᱚ ᱯᱷᱳᱴᱳᱭᱮ ᱠᱟᱱᱟ, ᱦᱚᱭ ᱢᱟᱱᱦᱟᱹᱱᱤᱜ ᱠᱟᱱᱟᱭ, ᱱᱟᱯᱟᱭ ᱠᱩᱲᱤ ᱦᱚᱸ ᱪᱟᱞᱟᱜ ᱠᱟᱱ ᱠᱷᱟᱱ ᱩᱱᱤ ᱢᱟᱱᱦᱟᱹᱱᱤᱜ ᱠᱟᱱᱟᱭ, ᱟᱨᱚ ᱩᱱᱤᱭᱟᱜ ᱵᱷᱤᱰᱤᱭᱳ ᱵᱷᱟᱭᱨᱟᱞᱚᱜ ᱠᱟᱱᱟ ᱚᱛᱤᱨᱤᱠᱛᱚ, ᱢᱟᱱᱮ ᱪᱮᱫ ᱤᱧ ᱞᱟᱹᱭᱟ, ᱦᱚᱭ ᱵᱷᱟᱱᱰᱳ ᱞᱮᱠᱟ ᱵᱷᱟᱭᱨᱟᱞᱚᱜ ᱠᱟᱱᱟ, ᱩᱱᱤ ᱦᱚᱸ ᱥᱚᱢᱟᱡᱽ ᱛᱟᱞᱟᱨᱮ ᱠᱟᱹᱴᱤᱡ ᱦᱩᱰᱤᱧᱚᱜ ᱠᱟᱱᱟᱭ᱾ ᱚᱱᱟ ᱫᱚ, ᱚᱱᱟ ᱨᱮᱱᱟᱜ ᱟᱺᱜᱤᱨ ᱫᱟᱭᱵᱷᱟᱨ ᱫᱚ ᱟᱵᱚ ᱜᱮ ᱠᱟᱱᱟ ᱵᱚᱱ, ᱮᱴᱟᱜ ᱦᱚᱲ ᱫᱚ ᱵᱟᱝ ᱠᱟᱱᱟ ᱠᱚ᱾ ᱡᱩᱫᱤ ᱟᱵᱚ ᱵᱚᱱ ᱥᱚᱪᱮᱛᱚᱱ ᱠᱟᱠᱚ ᱠᱷᱟᱱ, ᱛᱟᱦᱚᱞᱮ ᱱᱤᱥᱪᱚᱭ ᱩᱱᱠᱩ ᱥᱚᱪᱮᱛᱚᱱ ᱨᱮᱠᱚ ᱛᱟᱦᱮᱱᱟ᱾ ᱛᱮᱦᱮᱧ ᱡᱮᱢᱚᱱ ᱱᱚᱜᱼᱚᱭ ᱟᱹᱵᱤᱱ ᱦᱮᱡ ᱟᱠᱟᱱᱟ ᱵᱤᱱ, ᱵᱟᱛᱨᱟ ᱟᱹᱫᱤᱵᱟᱹᱥᱤ ᱱᱤᱭᱩᱡᱽ ᱛᱟᱞᱟ ᱛᱮᱵᱤᱱ ᱦᱮᱡ ᱟᱠᱟᱱᱟ, ᱥᱚᱡᱷᱮ ᱥᱚᱴᱷᱤᱠ ᱰᱟᱦᱟᱨ ᱩᱫᱩᱜ ᱞᱟᱹᱜᱤᱫ᱾ ᱱᱚᱝᱠᱟ ᱡᱩᱫᱤ ᱜᱚᱲᱚ ᱜᱚᱯᱚᱲᱚ ᱜᱮᱵᱚᱱ ᱛᱟᱦᱮᱱ ᱢᱟ, ᱤᱧ ᱛᱤᱧ ᱞᱟᱹᱭᱟ, ᱟᱨ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨᱤᱧ ᱪᱟᱞ ᱟᱠᱚᱣᱟ᱾ ᱟᱵᱚᱣᱟᱜ ᱥᱟᱱᱛᱟᱲ ᱱᱤᱱᱟᱹᱜ ᱡᱤᱭᱟᱹᱲ ᱛᱟᱦᱮᱱᱟ, ᱪᱷᱟᱹᱛᱤᱠ ᱡᱟᱹᱛᱤ ᱠᱚᱭᱚᱜ ᱨᱮᱜᱮ ᱠᱚ ᱛᱟᱦᱮᱱᱟ᱾ ᱟᱹᱫᱤᱢ ᱠᱷᱮᱨᱣᱟᱞ ᱫᱚ ᱟᱹᱫᱤᱢ ᱠᱷᱮᱨᱣᱟᱞ ᱜᱮ ᱢᱮᱱᱟᱜ ᱠᱚᱣᱟ᱾ ᱱᱩᱠᱩᱣᱟᱜ ᱥᱚᱢᱟᱡᱽ ᱟᱹᱨᱤᱪᱟᱹᱞᱤ ᱞᱮᱠᱟ ᱟᱵᱚ ᱫᱚ ᱟᱹᱰᱤ ᱵᱚᱱ ᱛᱟᱭᱚᱢ ᱜᱮᱭᱟ᱾ ᱟᱪᱪᱷᱟ ᱜᱚᱢᱠᱮ, ᱩᱯᱨᱩᱢ? ᱟᱹᱞᱤᱧᱟᱜ ᱫᱚ ᱥᱟᱹᱜᱩᱱ ᱴᱩᱰᱩ᱾ ᱟᱪᱪᱷᱟ᱾